ᱥᱟᱱᱟᱢ ᱧᱮᱧᱮᱞᱤᱭᱟᱹ ᱠᱚᱜᱮ ᱥᱟᱹᱜᱩᱱ ᱥᱮᱛᱟᱜ ᱡᱚᱦᱟᱨ᱾ ᱟᱨ ᱱᱤᱛᱚᱜ ᱫᱚ ᱱᱚᱜᱼᱚᱭ ᱥᱮᱛᱟᱜ ᱟᱠᱟᱱᱟ, 5:30 ᱵᱟᱡᱟᱜ ᱠᱟᱱᱟ᱾ ᱤᱧ ᱫᱚ ᱪᱷᱟᱸᱫᱽ ᱤᱧ ᱨᱟᱠᱟᱵ ᱠᱟᱱᱟ᱾ ᱥᱮᱛᱟᱜ ᱫᱚ ᱫᱟᱬᱟᱱ ᱫᱚᱧ ᱦᱤᱡᱩᱜ ᱜᱮᱭᱟ ᱚᱱᱠᱟ ᱜᱮ᱾ ᱱᱚᱜᱼᱚᱭ ᱱᱚᱰᱮ ᱟᱞᱮ ᱞᱮ ᱛᱟᱦᱮᱱᱟ, ᱱᱚᱣᱟ ᱪᱷᱟᱸᱫᱽ ᱨᱮᱱᱟᱜ ᱜᱮ᱾ ᱛᱮᱦᱮᱧ ᱫᱚᱧ ᱩᱫᱩᱜ ᱟᱯᱮᱭᱟ ᱟᱞᱮ ᱪᱷᱟᱸᱫᱽ ᱨᱮ ᱪᱮᱫ ᱞᱮᱠᱟ ᱫᱟᱨᱮ ᱠᱚᱞᱮ ᱨᱚᱦᱚᱭ ᱟᱠᱟᱫᱼᱟ᱾ ᱫᱟᱨᱮ, ᱡᱚᱵᱟ ᱫᱟᱨᱮ ᱵᱟᱨᱭᱟ ᱜᱟᱱ ᱜᱮ ᱵᱟᱦᱟ ᱟᱠᱟᱱᱟ᱾ ᱫᱤᱱ ᱜᱮ ᱱᱚᱣᱟ ᱫᱚ ᱵᱟᱨᱭᱟ ᱯᱮᱭᱟ ᱫᱚ ᱵᱟᱦᱟᱜ ᱜᱮᱭᱟ᱾ ᱱᱚᱜᱼᱚᱭ ᱱᱚᱰᱮ, ᱱᱚᱜᱼᱚᱭ ᱧᱮᱞ ᱧᱟᱢ ᱯᱮᱭᱟ᱾ ᱱᱚᱜᱼᱚᱭ ᱮᱥᱤ ᱠᱚ ᱵᱟᱹᱭᱥᱟᱹᱣ ᱠᱟᱫᱟᱞᱮ᱾ ᱱᱚᱰᱮ ᱫᱚ ᱟᱹᱰᱤ ᱢᱟᱨᱟᱝ ᱪᱷᱟᱸᱫᱽ ᱠᱟᱱᱟ ᱛᱚ, ᱜᱚᱴᱟ ᱫᱷᱟᱨᱮ ᱫᱷᱟᱨᱮ ᱛᱮ ᱫᱟᱨᱮ ᱠᱚ ᱢᱮᱱᱟᱜᱼᱟ᱾ ᱚᱱᱠᱟ ᱜᱮ ᱮᱥᱤ ᱠᱚᱦᱚᱸ ᱢᱮᱱᱟᱜ ᱜᱮᱭᱟ ᱟᱨ ᱫᱟᱨᱮ ᱠᱚᱦᱚᱸ ᱢᱮᱱᱟᱜᱼᱟ᱾ ᱟᱨ ᱱᱚᱰᱮ ᱠᱷᱚᱱ ᱦᱟᱱᱮ ᱟᱹᱰᱤ ᱪᱮᱛᱟᱱ ᱨᱮᱞᱮ ᱛᱟᱦᱮᱱᱟ ᱟᱞᱮ ᱫᱚ᱾ ᱱᱚᱣᱟ ᱪᱷᱟᱸᱫᱽ ᱫᱚ ᱫᱚᱢᱮ ᱩᱥᱩᱞᱟ, ᱢᱚᱬᱮ ᱛᱟᱞᱟᱜᱼᱟ᱾ ᱟᱫᱚ ᱥᱟᱺᱜᱤᱧ ᱨᱮᱱᱟᱜ ᱦᱚᱸ ᱡᱚᱛᱚ ᱧᱮᱞ ᱧᱟᱢᱚᱜᱼᱟ ᱱᱚᱰᱮ ᱠᱷᱚᱱ᱾ ᱡᱚᱠᱷᱚᱱ ᱨᱤᱢᱤᱞ ᱠᱚ ᱯᱷᱟᱨᱪᱟ ᱛᱟᱦᱮᱱᱟ, ᱩᱱᱫᱚ ᱦᱟᱣᱲᱟ ᱵᱨᱤᱡᱽ ᱦᱚᱸ ᱧᱮᱞᱚᱜ ᱜᱮᱭᱟ᱾ ᱛᱮᱦᱮᱧ ᱫᱚ ᱩᱱᱟᱹᱜ ᱫᱚ ᱯᱚᱨᱤᱥᱠᱟᱨ ᱵᱟᱹᱱᱩᱜ ᱟᱱᱟ, ᱚᱱᱟᱛᱮ ᱦᱟᱣᱲᱟ ᱵᱨᱤᱡᱽ ᱠᱚᱫᱚ ᱵᱟᱭ ᱧᱮᱞᱚᱜ ᱠᱟᱱᱟ᱾ ᱱᱚᱣᱟ ᱫᱚ ᱱᱚᱜᱼᱚᱭ ᱱᱚᱝᱠᱟ ᱧᱮᱞᱚᱜᱼᱟ ᱱᱚᱰᱮ ᱵᱟᱡᱟᱨ ᱨᱮᱱᱟᱜ ᱥᱤᱱ ᱫᱚ᱾ ᱱᱚᱜᱼᱚᱭ ᱪᱟᱨᱤᱫᱷᱟᱨ ᱱᱚᱰᱮ ᱫᱚ ᱵᱤᱨ ᱠᱚ ᱵᱩᱨᱩ ᱠᱚᱫᱚ ᱵᱟᱝ ᱧᱮᱞ ᱧᱟᱢᱚᱜᱼᱟ, ᱠᱷᱟᱹᱞᱤ ᱚᱲᱟᱜ ᱟᱨ ᱚᱲᱟᱜ ᱜᱮ ᱜᱚᱴᱟ ᱫᱷᱟᱨᱮ ᱛᱮ᱾ ᱚᱱᱠᱟᱛᱮ ᱱᱚᱰᱮ ᱫᱚ ᱞᱤᱯᱷᱴ ᱫᱩᱣᱟᱹᱨ ᱛᱟᱞᱮ, ᱱᱚᱰᱮ ᱫᱚ ᱞᱤᱯᱷᱴ ᱨᱮᱱᱟᱜ ᱢᱮᱥᱤᱱ ᱦᱮᱱᱟᱜ ᱛᱟᱞᱮᱭᱟ ᱱᱚᱣᱟ ᱵᱷᱤᱛᱤᱨ ᱨᱮ᱾ ᱟᱨ ᱦᱚᱸᱜᱼᱚᱭ ᱱᱚᱰᱮ ᱫᱟᱨᱮ ᱠᱚ, ᱢᱟᱹᱨᱤᱪ ᱫᱟᱨᱮ ᱦᱚᱸᱜᱼᱚᱭ, ᱚᱱᱟ ᱫᱚ ᱡᱟᱹᱱᱤᱡ ᱠᱷᱟᱱ ᱫᱚ ᱟᱫᱚ ᱵᱟᱭ ᱡᱚᱜᱼᱟ, ᱛᱩᱫ ᱜᱤᱰᱤ ᱠᱟᱜ ᱟᱹᱧ᱾ ᱛᱩᱫ ᱜᱤᱰᱤ ᱠᱟᱛᱮ ᱟᱫᱚ ᱮᱴᱟᱜᱟᱜ ᱨᱚᱦᱚᱭ ᱦᱩᱭᱩᱜᱼᱟ, ᱡᱟᱦᱟᱱᱟᱜ ᱜᱮ ᱟᱨᱦᱚᱸ ᱨᱚᱦᱚᱭ ᱠᱟᱜ ᱦᱩᱭᱩᱜᱼᱟ᱾ ᱟᱨ ᱱᱚᱛᱮ ᱟᱨᱦᱚᱸ ᱱᱚᱝᱠᱟᱛᱮ ᱦᱚᱨ ᱯᱟᱨᱚᱢ ᱟᱠᱟᱱᱟ ᱠᱟᱹᱴᱤᱡ ᱛᱟᱞᱟᱝ, ᱟᱫᱚ ᱛᱟᱞᱟ ᱛᱟᱞᱟᱛᱮ ᱦᱟᱱᱟ ᱫᱷᱟᱨᱮ ᱢᱤᱫᱴᱟᱝ ᱪᱷᱟᱸᱫᱽ ᱦᱮᱱᱟᱜᱼᱟ᱾ ᱠᱟᱛᱮ ᱳᱭ ᱫᱤᱫᱤ ᱢᱤᱫᱴᱟᱝ ᱫᱤᱫᱤ ᱛᱟᱞᱮ ᱱᱚᱣᱟ ᱯᱷᱞᱟᱴ ᱨᱤᱱᱤᱡ ᱜᱮ᱾ ᱱᱚᱰᱮ ᱦᱚᱸ ᱢᱤᱫᱴᱟᱝ ᱵᱟᱦᱟ ᱫᱟᱨᱮ ᱦᱮᱱᱟᱜᱼᱟ, ᱵᱮᱥ ᱪᱮᱦᱨᱟ ᱵᱟᱝ ᱧᱮᱞ ᱧᱟᱢᱚᱜ ᱠᱟᱱᱟ᱾ ᱱᱚᱣᱟ ᱫᱚ ᱵᱟᱭ ᱜᱩᱡᱩᱜᱼᱟ, ᱱᱚᱣᱟ ᱫᱚ ᱫᱟᱜ ᱮᱢ ᱫᱩᱞᱟᱜ ᱵᱟᱢ ᱫᱩᱞᱟᱜ ᱫᱤᱱ ᱜᱮ ᱵᱟᱦᱟᱜᱼᱟ, 12 ᱢᱟᱥ ᱜᱮ᱾ ᱚᱱᱠᱟᱛᱮ ᱠᱷᱟᱹᱞᱤ ᱮᱥᱤ ᱢᱮᱥᱤᱱ ᱜᱮ ᱵᱟᱹᱭᱥᱟᱹᱣ ᱦᱮᱱᱟᱜᱼᱟ᱾ ᱚᱱᱠᱟᱛᱮ ᱱᱚᱣᱟ ᱪᱷᱟᱫᱽ ᱟᱹᱰᱤ ᱢᱟᱨᱟᱝ ᱟᱛᱚ, ᱟᱨ ᱦᱚᱲ ᱵᱟᱝᱟ, 32ᱴᱤ ᱯᱷᱮᱢᱮᱞᱤ ᱞᱮ ᱛᱟᱦᱮᱱᱟ ᱱᱚᱣᱟ ᱯᱷᱞᱟᱴ ᱨᱮᱫᱚ᱾ ᱱᱚᱜᱼᱚᱭ ᱮᱥᱤ ᱫᱷᱟᱨᱮ ᱫᱷᱟᱨᱮ ᱛᱮᱠᱚ ᱵᱟᱹᱭᱥᱟᱹᱣ ᱠᱟᱜᱼᱟ ᱞᱮ᱾ ᱱᱚᱜᱼᱚᱭ ᱡᱚᱛᱚ ᱦᱚᱲᱟᱜ ᱜᱮ ᱯᱨᱟᱭ ᱱᱚᱰᱮ ᱫᱚ ᱮᱥᱤ ᱢᱮᱥᱤᱱ ᱫᱚ ᱢᱮᱱᱟᱜᱼᱟ᱾ ᱟᱨ ᱠᱟᱨᱚᱱ ᱱᱚᱣᱟ ᱫᱚ ᱵᱟᱡᱟᱨ ᱠᱟᱱᱟ ᱛᱚ, ᱦᱟᱣᱟ ᱠᱚᱢᱟ ᱵᱟᱝ ᱧᱟᱢᱚᱜᱼᱟ, ᱯᱷᱞᱟᱴ ᱚᱲᱟᱜ ᱫᱚ ᱫᱚᱢᱮ ᱜᱚᱨᱚᱢᱟ᱾ ᱟᱨ ᱚᱱᱟᱛᱮ ᱱᱚᱰᱮ ᱫᱚ ᱮᱥᱤ ᱢᱮᱥᱤᱱ ᱫᱚ ᱡᱚᱛᱚ ᱦᱚᱲᱟᱜ ᱜᱮ ᱞᱟᱹᱠᱛᱤ ᱯᱟᱲᱟᱣ ᱟᱠᱟᱱᱟ᱾ ᱟᱨ ᱱᱚᱜᱼᱚ ᱱᱚᱰᱮ ᱩᱞ ᱫᱟᱨᱮ ᱦᱮᱱᱟᱜᱼᱟ, ᱚᱸᱰᱮ ᱩᱞ ᱫᱟᱨᱮ, ᱱᱟᱨᱠᱳᱞ ᱫᱟᱨᱮ, ᱟᱨ ᱱᱚᱜᱼᱚ ᱱᱚᱰᱮ ᱦᱚᱸ ᱩᱞ ᱫᱟᱨᱮ ᱦᱮᱱᱟᱜᱼᱟ᱾ ᱢᱟᱱᱮ ᱱᱚᱰᱮ ᱦᱚᱸ ᱩᱞ ᱫᱟᱨᱮ ᱢᱮᱱᱟᱜᱼᱟ, ᱟᱫᱚ ᱫᱷᱟᱨᱮ ᱫᱷᱟᱨᱮ ᱛᱮ ᱩᱞ ᱫᱟᱨᱮ ᱢᱮᱱᱟᱜᱼᱟ᱾ ᱟᱨ ᱚᱱᱟ ᱦᱚᱸ ᱯᱷᱞᱟᱴ ᱠᱟᱱ ᱜᱮᱭᱟ, ᱱᱚᱜᱼᱚ ᱱᱚᱣᱟ ᱦᱚᱸ ᱯᱷᱞᱟᱴ ᱜᱮ᱾ ᱱᱚᱝᱠᱟᱛᱮ ᱪᱟᱨᱤᱫᱤᱠᱮ ᱯᱷᱞᱟᱴ ᱜᱮ ᱢᱮᱱᱟᱜᱼᱟ, ᱯᱷᱞᱟᱴ ᱟᱨ ᱯᱷᱞᱟᱴ ᱜᱮ᱾ ᱟᱨ ᱢᱟᱹᱨᱤᱪ ᱫᱟᱨᱮ ᱱᱚᱣᱟ ᱟᱹᱰᱤ ᱪᱮᱦᱨᱟ ᱧᱮᱞ ᱞᱮᱱ ᱛᱟᱦᱮᱱᱟ᱾ ᱟᱨ ᱩᱪᱪᱷᱟᱹ ᱫᱟᱨᱮ ᱦᱚᱸ ᱱᱤᱛᱚᱜ ᱫᱚ ᱟᱨᱟᱜ ᱮᱱᱟ᱾ ᱡᱚᱠᱷᱚᱱ ᱪᱮᱦᱨᱟ ᱛᱟᱦᱮᱸ ᱠᱟᱱᱟ ᱩᱱ ᱢᱟ ᱵᱟᱹᱧ ᱵᱷᱤᱰᱤᱭᱳ ᱫᱟᱲᱮᱭᱟᱫᱟ, ᱡᱚ ᱦᱚᱸ ᱡᱚᱜ ᱠᱟᱱ ᱛᱟᱦᱮᱸᱫ ᱩᱱ ᱫᱚ᱾ ᱟᱫᱚ ᱤᱧ ᱢᱮᱱᱮᱫᱼᱟ ᱟᱨᱦᱚᱸ ᱱᱟᱜ ᱡᱚᱜᱼᱟ, ᱟᱫᱚ ᱵᱟᱭ ᱡᱚᱜ ᱠᱟᱱᱟ ᱱᱤᱛᱚᱜ ᱫᱚ, ᱠᱷᱟᱹᱞᱤ ᱵᱟᱦᱟ ᱛᱮᱫ ᱜᱮ ᱦᱮᱡ ᱵᱟᱲᱟᱜ ᱠᱟᱱᱟ ᱱᱚᱜᱼᱚᱭ ᱱᱚᱰᱮ᱾ ᱟᱨ ᱦᱚᱸᱜᱼᱚᱭ ᱱᱚᱰᱮ ᱮᱥᱤ ᱢᱮᱥᱤᱱ, ᱚᱱᱟ ᱫᱚ ᱟᱞᱮᱭᱟᱜ ᱠᱟᱱᱟ᱾ ᱱᱚᱣᱟ ᱦᱚᱸ ᱱᱚᱰᱮ ᱠᱟᱱᱴᱷᱟᱲ ᱫᱟᱨᱮ ᱢᱮᱱᱟᱜᱼᱟ, ᱚᱱᱮ ᱥᱩᱯᱟᱹᱨᱤ ᱫᱟᱨᱮ ᱠᱚ, ᱱᱟᱨᱠᱳᱞ ᱫᱟᱨᱮ ᱠᱚ᱾ ᱠᱷᱟᱹᱞᱤ ᱯᱷᱞᱟᱴ ᱜᱮ ᱱᱚᱰᱮ ᱫᱚ, ᱪᱟᱨᱤᱫᱷᱟᱨ ᱯᱷᱞᱟᱴ ᱜᱮ᱾ ᱚᱱᱟ ᱠᱚ ᱡᱚᱛᱚ ᱯᱷᱞᱟᱴ ᱚᱲᱟᱜ ᱠᱟᱱ ᱜᱮᱭᱟ᱾ ᱚᱱᱮ ᱢᱟᱨᱟᱝ ᱢᱟᱨᱟᱝ ᱚᱲᱟᱜ ᱡᱟᱦᱟᱸ ᱛᱤᱱᱟᱹᱜ ᱧᱮᱞᱚᱜ ᱠᱟᱱᱟ, ᱡᱚᱛᱚ ᱜᱮ ᱯᱷᱞᱟᱴ ᱠᱟᱱᱟ ᱚᱱᱟ ᱠᱚᱫᱚ᱾ ᱟᱨ ᱚᱱᱮ ᱚᱸᱰᱮ ᱫᱚ ᱢᱤᱫᱴᱟᱝ ᱚᱱᱮ ᱯᱮ ᱧᱮᱞ ᱧᱟᱢᱮᱫ ᱫᱚ ᱵᱟᱠᱚ ᱨᱚᱝ ᱠᱟᱫᱟ, ᱚᱱᱟ ᱫᱚ ᱱᱟᱣᱟ ᱜᱮᱠᱚ ᱵᱮᱱᱟᱣᱮᱫ ᱜᱮᱭᱟ ᱠᱚ᱾ ᱮᱠᱷᱚᱱ ᱵᱮᱱᱟᱣ ᱫᱚᱠᱚ ᱠᱚᱢᱯᱞᱤᱴ ᱟᱠᱟᱫᱼᱟ, ᱨᱚᱝ ᱠᱚᱫᱚ ᱵᱟᱝ ᱦᱩᱭ ᱟᱠᱟᱱᱟ᱾ ᱟᱨ ᱚᱱᱟ ᱫᱚᱨᱡᱟ ᱡᱟᱱᱞᱟ ᱠᱚ ᱟᱹᱣᱨᱤ ᱠᱚ ᱵᱟᱹᱭᱥᱟᱹᱣᱟ, ᱚᱸᱰᱮ ᱦᱚᱸ ᱢᱤᱫᱴᱟᱝ ᱯᱷᱞᱟᱴ ᱜᱮᱠᱚ ᱵᱮᱱᱟᱣ ᱟᱠᱟᱫᱼᱟ᱾ ᱟᱨ ᱱᱚᱛᱮ ᱚᱱᱮ ᱱᱟᱨᱠᱳᱞ ᱫᱟᱨᱮ, ᱚᱱᱠᱟᱛᱮ᱾ ᱟᱨ ᱚᱱᱟ ᱫᱚ ᱪᱮᱛᱟᱱ ᱨᱮᱫᱚ ᱴᱮᱝᱠ ᱦᱮᱱᱟᱜ ᱛᱟᱞᱮᱭᱟ᱾ ᱦᱳᱭ᱾ ᱴᱮᱝᱠ ᱦᱮᱱᱟᱜᱼᱟ, ᱥᱤᱱᱴᱮᱠᱥ ᱦᱮᱱᱟᱜᱼᱟ, ᱟᱨ ᱦᱟᱱᱟ ᱫᱷᱟᱨᱮ ᱫᱚ ᱥᱤᱢᱮᱱᱴ ᱰᱷᱟᱞᱟᱭ ᱣᱟᱞᱟ ᱴᱮᱝᱠ ᱢᱮᱱᱟᱜᱼᱟ᱾ ᱚᱱᱟ ᱠᱟᱹᱴᱤᱡ ᱤᱭᱟᱹ ᱛᱮᱫᱚ ᱫᱟᱜ ᱫᱚ ᱵᱟᱝ ᱦᱩᱭᱩᱜ ᱛᱟᱞᱮᱭᱟ ᱛᱚ᱾ ᱟᱨ ᱱᱚᱰᱮ ᱫᱚ ᱯᱷᱟᱸᱠᱟ ᱠᱟᱛᱮ ᱵᱟᱦᱟ ᱫᱟᱨᱮ ᱠᱚ ᱢᱮᱱᱟᱜᱼᱟ, ᱠᱟᱨᱤ ᱯᱟᱛᱛᱟ ᱠᱚ ᱢᱮᱱᱟᱜᱼᱟ᱾ ᱟᱨ ᱱᱚᱰᱮ ᱫᱚ ᱯᱩᱠᱷᱨᱤ ᱢᱮᱱᱟᱜᱼᱟ ᱟᱞᱮᱭᱟᱜ ᱫᱩᱣᱟᱹᱨ ᱴᱷᱮᱱ ᱜᱮ᱾ ᱱᱚᱣᱟ ᱦᱟᱱᱟ ᱫᱷᱟᱨᱮ ᱢᱤᱫᱴᱟᱝ ᱯᱩᱠᱷᱨᱤ ᱢᱮᱱᱟᱜᱼᱟ᱾ ᱞᱟᱛᱟᱨ ᱱᱚᱜᱼᱚᱭ ᱱᱟᱨᱠᱳᱞ ᱫᱟᱨᱮ ᱠᱚ, ᱩᱞ ᱫᱟᱨᱮ ᱠᱚ ᱢᱮᱱᱟᱜᱼᱟ᱾ ᱩᱞ ᱫᱟᱨᱮ ᱜᱮ ᱰᱷᱮᱨ ᱫᱚ ᱢᱮᱱᱟᱜᱼᱟ ᱱᱚᱰᱮ ᱫᱚ, ᱟᱨ ᱱᱟᱨᱠᱮᱞ ᱫᱟᱨᱮ᱾ ᱟᱞᱮ ᱚᱸᱰᱮ ᱫᱚ ᱱᱟᱨᱠᱮᱞ ᱫᱟᱨᱮ ᱜᱮ ᱢᱮᱱᱟᱜᱼᱟ ᱰᱷᱮᱨ᱾ ᱚᱸᱰᱮ ᱦᱚᱸ ᱢᱤᱫᱴᱟᱝ ᱯᱷᱞᱟᱴ, ᱚᱱᱟ ᱫᱷᱟᱨᱮ ᱚᱱᱮ ᱯᱷᱞᱟᱴ ᱧᱮᱞᱚᱜ ᱠᱟᱱᱟ, ᱚᱱᱟ ᱦᱚᱸ ᱯᱷᱞᱟᱴ ᱠᱟᱱ ᱜᱮᱭᱟ᱾ ᱡᱚᱛᱚ ᱜᱮ ᱯᱷᱞᱟᱴ ᱜᱮ ᱱᱚᱰᱮ ᱫᱚ, ᱠᱷᱟᱹᱞᱤ ᱫᱷᱟᱨᱮ ᱫᱷᱟᱨᱮ ᱛᱮ ᱯᱷᱞᱟᱴ᱾ ᱯᱨᱟᱭᱵᱷᱮᱴ ᱚᱲᱟᱜ ᱫᱚ ᱟᱹᱰᱤ ᱠᱚᱢ ᱜᱮ ᱦᱮᱱᱟᱜᱼᱟ, ᱯᱷᱞᱟᱴ ᱜᱮ ᱵᱮᱥᱤᱨ ᱵᱷᱟᱜᱽ᱾ ᱚᱱᱟ ᱫᱷᱟᱨᱮ ᱨᱮ ᱟᱨᱦᱚᱸ ᱢᱤᱫᱴᱟᱝ ᱯᱷᱞᱟᱴ ᱠᱚ ᱛᱮᱭᱟᱨᱮᱜᱼᱟ, ᱚᱱᱟ ᱫᱚ ᱱᱚᱜᱼᱚᱭ ᱠᱚ ᱨᱟᱠᱟᱵ ᱜᱚᱫ ᱟᱠᱟᱜᱼᱟ, ᱟᱹᱣᱨᱤ ᱠᱚ ᱯᱞᱟᱥᱴᱟᱨᱟ, ᱯᱞᱟᱥᱴᱟᱨ ᱦᱚᱸ ᱵᱟᱝ ᱦᱩᱭ ᱠᱟᱱᱟ᱾ ᱟᱨ ᱚᱱᱟ ᱫᱚ ᱚᱱᱮ ᱯᱩᱠᱷᱨᱤ ᱟᱲᱮ ᱨᱮ ᱚᱱᱟ ᱫᱚ ᱜᱮᱨᱮᱡᱽ ᱠᱟᱱᱟ, ᱜᱟᱹᱰᱤ ᱠᱚ ᱫᱚᱦᱚᱭᱟ᱾ ᱛᱮᱦᱮᱧ ᱫᱚ ᱦᱚᱭ ᱦᱚᱸ ᱵᱟᱹᱱᱩᱜ ᱟᱱᱟ, ᱟᱨ ᱫᱚᱢᱮ ᱜᱚᱨᱚᱢ ᱵᱩᱡᱷᱟᱹᱜ ᱠᱟᱱᱟ᱾ ᱢᱤᱫ ᱜᱷᱟᱹᱲᱤᱡ ᱤᱧ ᱛᱟᱲᱟᱢ ᱵᱟᱲᱟᱭᱟ ᱚᱲᱟᱜ ᱥᱮᱱ᱾ ᱫᱤᱱ ᱜᱤᱧ ᱛᱟᱲᱟᱢ ᱜᱮᱭᱟ, ᱛᱟᱲᱟᱢ ᱫᱚ ᱱᱚᱣᱟ ᱪᱷᱟᱫᱽ ᱨᱮᱜᱮ, ᱵᱟᱦᱨᱮ ᱥᱮᱱ ᱫᱚ ᱱᱮᱛᱟᱨ ᱫᱚ ᱵᱟᱹᱧ ᱪᱟᱞᱟᱜ ᱠᱟᱱᱟ᱾ ᱯᱟᱹᱦᱤᱞ ᱫᱚ ᱵᱟᱦᱨᱮ ᱥᱮᱱ ᱤᱧ ᱪᱟᱞᱟᱜ ᱠᱟᱱ ᱛᱟᱦᱮᱸᱜᱼᱟ, ᱱᱮᱛᱟᱨ ᱫᱚ ᱵᱟᱹᱧ ᱪᱟᱞᱟᱜ ᱠᱟᱱᱟ ᱵᱟᱦᱨᱮ ᱥᱮᱱ ᱫᱚ, ᱫᱚᱢᱮ ᱜᱚᱨᱚᱢ ᱠᱟᱱᱟ᱾ ᱟᱨ ᱢᱤᱫ ᱜᱷᱟᱹᱲᱤᱡ ᱤᱧ ᱛᱟᱲᱟᱢ ᱵᱟᱲᱟᱭᱟ ᱱᱚᱣᱟ ᱪᱷᱟᱫᱽ ᱨᱮᱜᱮ, ᱛᱟᱲᱟᱢ ᱵᱟᱲᱟ ᱠᱟᱛᱮ ᱟᱫᱚ ᱚᱲᱟᱜ ᱥᱮᱫ ᱤᱧ ᱪᱟᱞᱟᱜᱼᱟ᱾ ᱫᱚᱢᱮ ᱜᱚᱨᱚᱢ ᱵᱩᱡᱷᱟᱹᱣ ᱮᱱᱟ, ᱩᱫᱽᱜᱟᱹᱨ ᱫᱚᱢᱮ ᱵᱩᱡᱷᱟᱹᱜ ᱠᱟᱱᱟ, ᱦᱟᱣᱟ ᱜᱮ ᱵᱟᱹᱪᱩᱜ ᱟᱱᱟ᱾ ᱟᱫᱚᱧ ᱫᱩᱲᱩᱵ ᱮᱱᱟ ᱠᱟᱹᱴᱤᱡ ᱱᱚᱰᱮ, ᱠᱟᱹᱴᱤᱡ ᱤᱧ ᱫᱩᱲᱩᱵᱚᱜᱼᱟ, ᱟᱫᱚ ᱚᱲᱟᱜ ᱥᱮᱫ ᱤᱧ ᱪᱟᱞᱟᱜᱼᱟ ᱟᱨᱦᱚᱸ᱾ ᱛᱟᱲᱟᱢ ᱠᱮᱜᱼᱟᱹᱧ, ᱞᱟᱸᱜᱟᱭᱮᱱᱟᱹᱧ ᱛᱟᱲᱟᱢ ᱛᱟᱲᱟᱢ ᱛᱮ᱾ ᱟᱨ ᱱᱚᱣᱟ ᱫᱚ ᱥᱟᱥᱟᱝ ᱫᱟᱨᱮ ᱠᱟᱱᱟ, ᱥᱟᱥᱟᱝ ᱨᱚᱦᱚᱭ ᱠᱟᱜ ᱛᱟᱞᱮᱭᱟᱭ᱾ ᱚᱱᱟ ᱴᱚᱵ ᱨᱮᱜᱮ, ᱢᱟᱹᱨᱤᱪ ᱴᱚᱵ ᱨᱮ ᱢᱟᱹᱨᱤᱪ ᱤᱧ ᱨᱚᱦᱚᱭ ᱠᱟᱜ ᱫᱚ, ᱚᱱᱟ ᱨᱮᱜᱮ ᱟᱡ ᱦᱚᱸ ᱥᱟᱥᱟᱝ ᱫᱟᱨᱮ ᱨᱚᱦᱚᱭ ᱠᱟᱜᱼᱟᱭ᱾ ᱟᱨ ᱱᱚᱣᱟ ᱫᱚ ᱢᱟᱹᱨᱤᱪ ᱠᱟᱱᱟ, ᱦᱩᱲᱩ ᱢᱟᱹᱨᱤᱪ ᱫᱟᱨᱮ ᱠᱟᱱᱟ᱾ ᱟᱫᱚ ᱡᱚ ᱫᱚ ᱵᱟᱭ ᱡᱚ ᱞᱮᱱᱟ, ᱵᱟᱦᱟ ᱵᱟᱲᱟᱭᱮᱱ ᱛᱮ ᱧᱩᱨ ᱪᱟᱵᱟᱭᱮᱱᱟ, ᱧᱩᱨᱮᱱᱟ᱾ ᱠᱟᱹᱴᱤᱡ ᱠᱟᱹᱴᱤᱡ ᱴᱚᱵ ᱨᱤᱧ ᱨᱚᱦᱚᱭ ᱠᱟᱜ ᱛᱟᱦᱮᱸᱫ, ᱡᱚᱜ ᱠᱟᱱ ᱜᱮ ᱛᱟᱦᱮᱸᱫ ᱡᱚ ᱫᱚ ᱢᱟᱲᱟᱝ ᱫᱚ᱾ ᱡᱟᱦᱟᱱᱟᱜ ᱜᱤᱧ ᱨᱚᱦᱚᱭᱮᱫ ᱛᱟᱦᱮᱸᱫ, ᱡᱚᱜ ᱛᱟᱦᱮᱱ ᱜᱮᱭᱟ ᱢᱟᱲᱟᱝ ᱫᱚ, ᱱᱮᱛᱟᱨ ᱫᱚ ᱟᱫᱚ ᱵᱟᱭ ᱡᱚᱜ ᱠᱟᱱᱟ᱾ ᱟᱫᱚ ᱚᱱᱮ ᱥᱟᱠᱟᱢ ᱨᱮᱦᱚᱸ ᱪᱮᱦᱨᱟ ᱧᱮᱞᱚᱜ ᱠᱟᱱᱟ, ᱦᱟᱹᱨᱭᱟᱹᱲ᱾ ᱱᱚᱜᱼᱚᱭ ᱱᱚᱣᱟ ᱫᱚ ᱵᱟᱦᱟ ᱫᱟᱨᱮ ᱠᱟᱱᱟ, ᱟᱵᱚ ᱛᱮᱫᱚ ᱪᱮᱫ ᱵᱚ ᱢᱮᱱᱟ, ᱪᱤᱨᱚ ᱵᱚᱥᱚᱱᱛᱚ ᱥᱮ ᱪᱮᱫ? ᱱᱚᱣᱟ ᱨᱮᱱᱟᱜ ᱜᱮ ᱚᱱᱮ ᱥᱟᱫᱟ ᱵᱟᱦᱟᱜ ᱫᱚ, ᱚᱱᱟ ᱥᱟᱫᱟ ᱵᱟᱦᱟ ᱨᱮᱱᱟᱜ ᱥᱟᱠᱟᱢ ᱜᱮ ᱚᱱᱟ ᱥᱩᱜᱟᱨ ᱨᱮᱦᱚᱸ ᱢᱮᱱᱟ ᱠᱚ᱾ ᱱᱚᱜᱼᱚ ᱱᱚᱣᱟ ᱯᱮ ᱧᱮᱞ ᱧᱟᱢᱮᱫᱟ, ᱱᱚᱣᱟ ᱨᱮᱜᱮ ᱥᱟᱫᱟ ᱡᱚᱠᱷᱚᱱ ᱵᱟᱦᱟᱜ, ᱱᱚᱣᱟ ᱫᱚ ᱵᱮᱜᱩᱱᱤ ᱵᱮᱜᱩᱱᱤ ᱵᱟᱦᱟ ᱠᱟᱱᱟ ᱛᱚ, ᱱᱚᱣᱟ ᱨᱮ ᱡᱚᱠᱷᱚᱱ ᱥᱟᱫᱟ ᱵᱟᱦᱟᱜᱼᱟ, ᱚᱱᱟ ᱥᱟᱫᱟ ᱵᱟᱦᱟ ᱨᱮᱱᱟᱜ ᱥᱟᱠᱟᱢ ᱫᱚ ᱥᱩᱜᱟᱨ ᱨᱮ ᱵᱷᱟᱜᱮ ᱠᱟᱹᱢᱤᱭᱟᱭ ᱢᱮᱱᱟ ᱠᱚ, ᱥᱩᱜᱟᱨ ᱨᱮᱠᱚ ᱡᱚᱢ ᱜᱮᱭᱟ᱾ ᱫᱤᱠᱩ ᱫᱚᱠᱚ ᱢᱮᱱᱟ ᱱᱚᱭᱚᱱᱛᱟᱨᱟ᱾ ᱟᱨ ᱟᱵᱚ ᱫᱚ ᱪᱤᱨᱚ ᱵᱚᱥᱚᱱᱛᱚ ᱜᱤᱧ ᱟᱸᱡᱚᱢ ᱵᱟᱲᱟ ᱟᱠᱟᱫᱼᱟ, ᱤᱧ ᱦᱚᱸ ᱴᱷᱤᱠ ᱫᱚ ᱵᱟᱹᱧ ᱵᱟᱲᱟᱭᱟ, ᱪᱤᱨᱚ ᱵᱚᱥᱚᱱᱛᱚ ᱜᱮ ᱯᱟᱞᱮ ᱠᱚ ᱢᱮᱛᱟᱜᱼᱟ᱾ ᱟᱨ 12 ᱢᱟᱥ ᱵᱟᱦᱟᱜ ᱫᱚ ᱚᱱᱟ ᱪᱤᱠᱟᱹ ᱠᱚ ᱪᱤᱨᱚ ᱵᱚᱥᱚᱱᱛᱚ ᱟᱠᱟᱫᱼᱟ ᱦᱚᱭᱛᱳ᱾ ᱴᱚᱵ ᱨᱮᱜᱮ ᱱᱚᱣᱟ ᱠᱚᱫᱚ ᱡᱚᱛᱚ ᱠᱟᱹᱴᱤᱡ ᱠᱟᱹᱴᱤᱡ ᱴᱚᱵ ᱨᱮᱜᱮ᱾ ᱟᱨ ᱪᱷᱟᱫᱽ ᱨᱮᱛᱚ ᱟᱨ ᱵᱟᱢ ᱨᱚᱦᱚᱭ ᱫᱟᱲᱮᱭᱟᱜᱼᱟ ᱰᱷᱮᱨ ᱤᱭᱟᱹ ᱫᱚ᱾ ᱟᱫᱚ ᱟᱨ ᱱᱚᱜᱼᱚᱭ ᱢᱤᱫᱴᱟᱝ, ᱱᱚᱣᱟ ᱫᱚ ᱨᱟᱛ ᱨᱟᱱᱤ ᱯᱟᱞᱮᱫ ᱱᱚᱣᱟ ᱫᱚ, ᱱᱟᱭᱤᱴ ᱠᱩᱭᱤᱱ ᱥᱮ ᱨᱟᱛ ᱨᱟᱱᱤ᱾ ᱱᱚᱣᱟ ᱫᱚ ᱟᱹᱰᱤ ᱢᱟᱨᱟᱝ ᱫᱟᱨᱮᱜᱼᱟ, ᱟᱫᱚ ᱱᱤᱭᱟᱹ ᱦᱩᱰᱤᱧ ᱴᱚᱵ ᱨᱮᱫᱚ ᱱᱟᱦᱟᱜ ᱵᱟᱭ ᱦᱩᱭᱩᱜᱼᱟ, ᱤᱱᱟᱹ ᱫᱚ ᱦᱩᱰᱤᱧ ᱜᱮᱭᱟ᱾ ᱥᱮᱞᱯ ᱵᱮᱱᱟᱣ ᱦᱩᱭ ᱠᱟᱱᱟ᱾ ᱟᱫᱚ ᱠᱩᱠᱤᱝ ᱯᱞᱟᱴᱯᱷᱚᱨᱢ ᱠᱟᱱ ᱛᱤᱧᱟᱹ᱾ ᱱᱚᱰᱮ ᱤᱥᱤᱱᱟᱹᱧ, ᱱᱚᱰᱮ ᱜᱤᱧ ᱤᱥᱤᱱᱟ᱾ ᱚᱱᱟᱛᱮ ᱵᱮᱥ ᱪᱮᱦᱨᱟ ᱵᱷᱤᱰᱤᱭᱳ ᱠᱚᱦᱚᱸ ᱵᱟᱹᱧ ᱵᱮᱱᱟᱣ ᱫᱟᱲᱮᱭᱟᱜᱼᱟ᱾ ᱱᱚᱰᱮ ᱫᱚ ᱠᱮᱢᱮᱨᱟ ᱫᱚᱦᱚ ᱦᱚᱸ ᱵᱟᱝ ᱜᱟᱱᱚᱜ ᱠᱟᱱ ᱛᱤᱧᱟᱹ ᱵᱮᱥ ᱪᱮᱦᱨᱟ ᱛᱮ᱾ ᱱᱚᱰᱮ ᱴᱮᱵᱤᱞ, ᱥᱳᱯᱷᱟ, ᱟᱨ ᱱᱚᱛᱮ ᱨᱮ ᱢᱤᱫᱴᱟᱝ ᱨᱩᱢ ᱦᱮᱱᱟᱜᱼᱟ᱾ ᱚᱸᱰᱮ ᱫᱚ ᱵᱮᱴᱟᱭ ᱡᱟᱹᱯᱤᱫ ᱟᱠᱟᱫᱼᱟ, ᱚᱱᱟᱛᱮ ᱵᱟᱹᱧ ᱰᱤᱥᱴᱟᱨᱵ ᱮ ᱠᱟᱱᱟ᱾ ᱟᱫᱚ ᱵᱮᱨᱮᱫ ᱠᱟᱛᱮ ᱪᱮᱢᱵᱟᱨ ᱨᱮ ᱪᱟᱞᱟᱜ ᱛᱚ, ᱟᱫᱚ ᱚᱱᱟᱛᱮ ᱵᱟᱹᱧ ᱰᱤᱥᱴᱟᱨᱵ ᱮ ᱠᱟᱱᱟ᱾ ᱱᱚᱰᱮ ᱦᱩᱰᱤᱧ ᱦᱩᱰᱤᱧ ᱚᱲᱟᱜ, ᱢᱤᱫᱴᱟᱝ ᱨᱩᱢ ᱱᱚᱰᱮ, ᱱᱚᱰᱮ ᱢᱤᱫᱴᱟᱝ ᱵᱮᱰᱨᱩᱢ ᱢᱮᱱᱟᱜᱼᱟ᱾ ᱪᱚᱞᱚ ᱟᱫᱚ ᱵᱟᱞᱠᱚᱱᱤ ᱥᱮᱫ ᱵᱚᱱ ᱧᱮᱞ ᱞᱮᱜᱮ, ᱪᱮᱫ ᱠᱚ ᱢᱮᱱᱟᱜᱼᱟ ᱵᱟᱞᱠᱚᱱᱤ ᱥᱮᱫ ᱨᱮ, ᱚᱱᱟ ᱦᱚᱸᱵᱚᱱ ᱧᱮᱞᱟ ᱠᱟᱹᱴᱤᱡ᱾ ᱛᱚ ᱠᱷᱟᱯᱲᱮ ᱦᱮᱱᱟᱜ ᱠᱚᱣᱟ ᱟᱨ ᱫᱚᱢᱮ ᱠᱚ ᱛᱟᱯᱟᱢᱟ, ᱥᱚᱠᱛᱚ ᱠᱚ ᱚᱡᱽᱨᱟᱭᱟ᱾ ᱥᱟᱨᱟᱫᱤᱱ ᱯᱷᱟᱨᱪᱟᱭ ᱨᱮᱦᱚᱸ ᱚᱡᱽᱨᱟᱭ ᱜᱮᱭᱟ ᱠᱚ᱾ ᱵᱩᱥᱟᱹᱜ ᱠᱚᱫᱚ ᱱᱤᱭᱟᱹ ᱜᱷᱟᱹᱲᱤᱡ ᱫᱚ ᱵᱟᱠᱚ ᱵᱩᱥᱟᱹᱜ ᱠᱟᱱᱟ, ᱵᱩᱥᱟᱹᱜ ᱫᱚᱠᱚ ᱵᱩᱥᱟᱹᱜ ᱮᱱᱟ, ᱩᱰᱟᱹᱣ ᱠᱟᱱᱟ ᱠᱚ᱾ ᱟᱨ ᱱᱚᱰᱮ ᱦᱚᱸ ᱢᱮᱱᱟᱜ ᱠᱚᱜᱮᱭᱟ ᱞᱟᱛᱟᱨ ᱨᱮᱦᱚᱸ᱾ ᱱᱚᱰᱮ ᱵᱟᱨᱭᱟ ᱦᱮᱱᱟᱜ ᱠᱤᱱᱟ, ᱩᱰᱟᱹᱣ ᱩᱰᱩᱠ ᱮᱱᱟ ᱠᱚ᱾ ᱩᱱᱠᱩᱣᱟᱜ ᱪᱷᱟᱫᱽ ᱨᱮ ᱦᱟᱸᱰᱮ ᱠᱚ ᱪᱟᱞᱟᱣ ᱮᱱᱟ᱾ ᱟᱠᱚ ᱯᱷᱟᱸᱠᱟ ᱠᱚ ᱧᱟᱢ ᱟᱠᱟᱫ ᱨᱮᱜᱮ ᱠᱷᱟᱹᱞᱤ ᱚᱲᱟᱜ ᱥᱮᱫ ᱜᱮᱠᱚ ᱵᱚᱞᱚ ᱦᱤᱡᱩᱜᱼᱟ᱾ ᱫᱚᱢᱮ ᱠᱚ ᱚᱡᱽᱨᱟᱭᱟ ᱥᱟᱨᱟᱫᱤᱱ᱾ ᱯᱟᱨᱣᱟ ᱦᱮᱱᱟᱜ ᱫᱚ ᱦᱮᱱᱟᱜ ᱠᱚᱣᱟ, ᱨᱟᱜ ᱫᱚ ᱵᱷᱟᱜᱮ ᱜᱮ ᱟᱸᱡᱚᱢᱚᱜᱼᱟ, ᱯᱟᱨᱣᱟ ᱨᱟᱜ ᱫᱚ ᱚᱲᱟᱜ ᱨᱮᱠᱚ ᱛᱟᱦᱮᱱ ᱠᱷᱟᱱ᱾ ᱟᱫᱚ ᱫᱚᱢᱮ ᱠᱚ ᱚᱡᱽᱨᱟᱭᱟ, ᱚᱡᱽᱨᱟ ᱜᱮᱢ ᱥᱟᱦᱟᱣ ᱫᱟᱲᱮᱭᱟᱜ ᱠᱷᱟᱱ ᱫᱚ ᱴᱷᱤᱠ ᱜᱮᱭᱟ, ᱵᱟᱝᱠᱷᱟᱱ ᱫᱚ ᱟᱹᱰᱤ ᱢᱩᱥᱠᱤᱞ ᱜᱮᱭᱟ᱾ ᱱᱚᱰᱮ ᱜᱮᱠᱚ ᱛᱟᱦᱮᱱᱟ, ᱵᱟᱠᱚ ᱪᱟᱞᱟᱜᱼᱟ᱾ ᱞᱟᱜᱟ ᱨᱮᱱᱟᱜ ᱟᱹᱰᱤ ᱞᱮ ᱪᱮᱥᱴᱟ ᱞᱮᱫ ᱜᱮᱭᱟ, ᱵᱟᱠᱚ ᱪᱟᱞᱟᱣ ᱞᱮᱱᱟ᱾ ᱛᱤᱱᱟᱹᱜ ᱯᱷᱩᱨᱛᱤ ᱠᱚ ᱵᱩᱡᱷᱟᱹᱣᱟ ᱱᱚᱰᱮ ᱥᱟᱨᱟᱫᱤᱱ᱾ ᱱᱚᱰᱮᱱ ᱫᱤᱥᱚᱢ ᱯᱟᱨᱣᱟ ᱠᱷᱚᱱ ᱱᱚᱰᱮᱱ ᱯᱟᱨᱣᱟ ᱫᱚ ᱟᱹᱰᱤ ᱥᱮᱬᱟ ᱥᱮᱬᱟ ᱠᱚ᱾ ᱫᱤᱥᱚᱢ ᱨᱮᱱ ᱫᱚᱠᱚ ᱩᱱᱟᱹᱜ ᱫᱚ ᱵᱟᱠᱚ ᱥᱮᱬᱟ ᱛᱟᱞᱮᱭᱟ, ᱠᱟᱹᱡ ᱫᱷᱟᱨᱟ ᱜᱮᱭᱟ ᱠᱚ᱾ ᱟᱞᱮ ᱫᱚ, ᱱᱩᱭ ᱫᱚ ᱯᱟᱨᱣᱟ ᱠᱤᱥᱟᱹᱬ ᱠᱟᱱ ᱜᱮᱛᱟᱞᱮᱭᱟ ᱟᱞᱮᱭᱤᱡ ᱢᱟᱹᱞᱤᱠ ᱫᱚ᱾ ᱚᱲᱟᱜ ᱨᱮᱦᱚᱸ ᱚᱱᱠᱟ ᱜᱮ ᱦᱮᱱᱟᱜ ᱠᱚ ᱛᱟᱭᱟ ᱯᱟᱨᱣᱟ᱾ ᱟᱨ ᱱᱚᱰᱮ ᱦᱚᱸ ᱯᱟᱨᱣᱟ ᱠᱚ ᱯᱟᱸᱡᱟ ᱟᱹᱪᱩᱨᱮ ᱠᱟᱱᱟ᱾ ᱜᱚᱴᱟ ᱜᱮ ᱯᱟᱨᱣᱟ ᱠᱚ ᱯᱟᱸᱡᱟ ᱟᱹᱪᱩᱨᱮᱭᱟ᱾ ᱚᱠᱟ ᱨᱮᱜᱮ ᱚᱲᱟᱜ ᱫᱩᱣᱟᱹᱨᱟᱭ, ᱚᱸᱰᱮ ᱜᱮ ᱯᱟᱨᱣᱟ ᱜᱮᱠᱚ ᱯᱟᱸᱡᱟᱭᱮᱭᱟ᱾ ᱫᱟᱞ ᱵᱟᱲᱟ ᱠᱮᱫ ᱠᱚ ᱨᱮᱦᱚᱸᱧ ᱵᱟᱠᱚ ᱧᱤᱨ ᱞᱮᱱᱟ᱾ ᱪᱮᱫ ᱞᱮᱠᱟ ᱯᱷᱩᱨᱛᱤ ᱠᱚ ᱵᱩᱡᱷᱟᱹᱣ ᱡᱚᱝ ᱠᱟᱱᱟ᱾ ᱦᱟᱸᱰᱮ ᱠᱷᱚᱡ ᱱᱚᱰᱮ, ᱱᱚᱜᱼᱚᱭ ᱮᱥᱮᱫ ᱞᱟᱜᱼᱟᱭ ᱱᱚᱰᱮ᱾ ᱮᱥᱮᱫ ᱠᱟᱛᱮ ᱨᱮᱦᱚᱸ ᱥᱮᱛᱟᱜ ᱠᱷᱚᱱ ᱚᱱᱟ ᱵᱟᱦᱨᱮ ᱨᱮᱠᱚ ᱟᱵ ᱠᱚᱜ ᱠᱟᱱ ᱛᱟᱦᱮᱱᱟ᱾ ᱟᱨ ᱚᱱᱟᱛᱮ ᱟᱨᱦᱚᱸ ᱱᱚᱜᱼᱚᱭ ᱜᱮᱫ ᱠᱮᱫ ᱛᱮ ᱚᱸᱰᱮ ᱦᱚᱨᱮ ᱵᱮᱱᱟᱣ ᱠᱟᱜ ᱠᱚᱣᱟ ᱵᱚᱞᱚ ᱞᱟᱹᱜᱤᱫ, ᱩᱰᱟᱹᱣ ᱵᱚᱞᱚ ᱞᱟᱹᱜᱤᱫ᱾ ᱛᱤᱱᱟᱹᱜ ᱪᱮᱦᱨᱟ ᱯᱟᱱᱛᱮ ᱛᱮᱠᱚ ᱛᱤᱸᱜᱩ ᱟᱠᱟᱱᱟ᱾ ᱡᱚᱛᱚ ᱠᱷᱟᱯᱨᱤ ᱚᱸᱰᱮ ᱡᱳᱲ ᱡᱳᱲ ᱠᱚ ᱛᱤᱸᱜᱩ ᱟᱠᱟᱱᱟ ᱡᱚᱛᱚ᱾ ᱵᱟᱵᱟ, ᱯᱟᱨᱣᱟ ᱯᱷᱩᱨᱛᱤ᱾ ᱩᱱᱠᱩ ᱱᱚᱰᱮ ᱯᱟᱨᱣᱟ ᱢᱮᱱᱟᱜ ᱠᱚᱣᱟ, ᱩᱱᱠᱩ ᱯᱩᱱᱭᱟ ᱠᱷᱟᱯᱨᱮ ᱵᱟᱨᱭᱟ ᱠᱟᱛᱮ ᱦᱮᱱᱟᱜ ᱠᱚᱣᱟ ᱡᱚᱛᱚ ᱨᱮ᱾ ᱵᱟᱯᱮ ᱧᱮᱞ ᱧᱟᱢᱮᱫ ᱠᱚᱣᱟ? ᱦᱟᱹᱱᱠᱩ ᱪᱮᱛᱟᱱ ᱠᱚᱨᱮ ᱱᱚᱣᱟ ᱮᱥᱤ ᱨᱮᱱᱟᱜ ᱯᱟᱭᱤᱯ ᱨᱮᱦᱚᱸ ᱠᱚ ᱟᱵ ᱟᱠᱟᱱᱟ᱾ ᱟᱨᱠᱤ ᱱᱚᱰᱮ ᱵᱟᱨᱭᱟ, ᱱᱮ ᱦᱟᱸᱰᱮ ᱚᱸᱰᱮ ᱦᱚᱸ ᱢᱤᱫᱴᱟᱝ᱾ ᱜᱚᱴᱟ ᱠᱚ ᱚᱡᱽᱨᱟ ᱪᱟᱵᱟᱭᱟ ᱱᱩᱠᱩ, ᱜᱚᱴᱟ ᱠᱚ ᱟᱵ ᱠᱚᱜᱼᱟ, ᱟᱠᱚ ᱠᱩᱥᱤ ᱠᱚ ᱛᱟᱦᱮᱱᱟ᱾ ᱩᱱᱠᱩ ᱫᱚ ᱪᱤᱠᱟᱹ ᱠᱚᱣᱟᱢ ᱟᱫᱚ, ᱩᱱᱠᱩ ᱪᱮᱫ ᱞᱮᱠᱟ ᱥᱟᱨᱟᱫᱤᱱ ᱠᱚ ᱚᱸᱡᱽᱨᱟᱭᱟ, ᱥᱚᱠᱛᱚ ᱠᱚ ᱛᱟᱯᱟᱢᱚᱜᱼᱟ, ᱡᱟᱭᱜᱟ ᱠᱚ ᱨᱮᱯᱮᱡ ᱠᱟᱱᱟ᱾ ᱟᱨ ᱱᱚᱣᱟ ᱠᱚᱨᱮ ᱮᱠᱫᱚᱢ ᱠᱚ ᱪᱮᱫ ᱞᱮᱠᱟ ᱠᱚ ᱤᱞ ᱛᱮᱠᱚ ᱯᱮᱨᱮᱡ ᱪᱟᱵᱟᱭᱟ ᱥᱟᱨᱟᱫᱤᱱ, ᱚᱱᱠᱟ ᱠᱚ ᱛᱟᱯᱟᱢᱚᱜᱼᱟ᱾ ᱠᱚᱴᱷᱤᱱ ᱡᱩᱞᱩᱢ ᱯᱟᱨᱣᱟ ᱠᱟᱱᱟ ᱠᱚ ᱱᱩᱠᱩ ᱫᱚ ᱱᱚᱰᱮ ᱫᱚ᱾ ᱟᱨ ᱯᱟᱨᱣᱟ ᱵᱩᱥᱟᱹᱜ ᱠᱟᱹᱴᱤᱡ ᱠᱚ ᱦᱟᱨᱟᱜ ᱥᱮ ᱵᱟᱝᱟ ᱠᱷᱟᱱ ᱜᱮ ᱟᱨ ᱠᱚ ᱵᱤᱞᱤᱭᱟᱠᱚᱣᱟ, ᱟᱨ ᱩᱱᱠᱩ ᱫᱚ ᱥᱚᱠᱛᱚ ᱠᱚ ᱜᱮᱨ ᱠᱚᱣᱟ, ᱜᱮᱨ ᱛᱮᱠᱚ ᱯᱩᱴᱩᱨ ᱪᱟᱵᱟ ᱠᱚᱣᱟ, ᱞᱟᱜᱟ ᱨᱮᱱᱟᱜ ᱠᱚ ᱪᱮᱥᱴᱟᱭᱟ᱾ ᱵᱩᱥᱟᱹᱜ ᱫᱚᱠᱚ ᱵᱩᱥᱟᱹᱜ ᱠᱚᱣᱟ, ᱟᱹᱰᱤ ᱜᱷᱚᱱᱚ ᱜᱷᱚᱱᱚ ᱠᱚ ᱵᱩᱥᱟᱹᱜᱚᱜᱼᱟ, ᱦᱟᱨᱟ ᱛᱚ ᱵᱟᱠᱚ ᱦᱟᱨᱟ ᱠᱚᱣᱟ᱾ ᱵᱩᱥᱟᱹᱜᱚᱜ ᱫᱚ ᱩᱱᱟᱹᱜ ᱰᱷᱮᱨ ᱠᱚ ᱵᱩᱥᱟᱹᱜᱚᱜ ᱫᱚ, ᱜᱷᱚᱱᱚ ᱜᱷᱚᱱᱚ ᱠᱚ ᱵᱩᱥᱟᱹᱜᱚᱜᱼᱟ᱾ ᱟᱫᱚ ᱪᱤᱠᱟᱹ ᱛᱮᱠᱚ ᱦᱟᱨᱟ ᱠᱚᱣᱟ ᱩᱱᱠᱩ ᱫᱚ? ᱚᱱᱟ ᱪᱤᱠᱟᱹ ᱵᱟᱠᱚ ᱦᱟᱨᱟ ᱫᱟᱲᱮᱭᱟᱠᱚᱣᱟ᱾ ᱛᱟᱯᱟᱢ ᱛᱮᱜᱮ ᱠᱚ ᱡᱚᱛᱚ ᱠᱚ ᱜᱚᱡ ᱠᱚᱣᱟ᱾ ᱮᱸᱜᱟ ᱮᱸᱜᱟ ᱥᱚᱠᱛᱚ ᱠᱚ ᱛᱟᱯᱟᱢᱚᱜᱼᱟ ᱟᱨ ᱵᱩᱥᱟᱹᱜ ᱜᱮᱨ ᱜᱮᱨ ᱛᱮᱠᱚ ᱞᱟᱸᱜᱟ ᱪᱟᱵᱟ ᱠᱚᱣᱟ᱾ ᱵᱩᱥᱟᱹᱜ ᱠᱚ ᱜᱮᱨ ᱠᱚᱣᱟ ᱟᱫᱚ ᱟᱹᱰᱤ ᱥᱚᱠᱛᱚ᱾ ᱱᱤᱛᱚᱜ ᱫᱚ ᱵᱟᱝ, ᱠᱷᱟᱯ ᱨᱮ ᱚᱸᱰᱮ ᱠᱚ ᱵᱟᱥᱟ ᱠᱟᱱᱟ, ᱚᱸᱰᱮ ᱠᱚ ᱛᱟᱦᱮᱱᱟ᱾ ᱩᱱᱠᱩ ᱫᱚ ᱵᱟᱠᱚ ᱵᱚᱛᱚᱨᱚᱜᱼᱟ, ᱵᱚᱛᱚᱨ ᱦᱚᱸ, ᱟᱨ ᱧᱤᱨ ᱵᱟᱠᱚ ᱧᱤᱨᱩᱜᱼᱟ, ᱫᱟᱞ ᱠᱟᱛᱮ ᱨᱮᱦᱚᱸ ᱵᱟᱢ ᱞᱟᱜᱟ ᱫᱟᱲᱮᱭᱟᱠᱚᱣᱟ᱾ ᱱᱚᱰᱮ ᱜᱮᱠᱚ ᱛᱟᱦᱮᱱᱟ᱾ ᱟᱹᱰᱤ ᱡᱳᱨ ᱠᱚ ᱛᱟᱯᱟᱢᱟ᱾ ᱟᱨ ᱚᱸᱰᱮ ᱤᱭᱟᱹᱛᱮ ᱵᱟᱭ ᱢᱟᱨᱥᱟᱞᱚᱜ ᱠᱟᱱᱟ, ᱵᱟᱠᱚ ᱧᱮᱞ ᱧᱟᱢᱚᱜ ᱠᱟᱱᱟ ᱵᱮᱥ ᱪᱮᱦᱨᱟᱛᱮ᱾ ᱪᱤᱠᱟᱹᱛᱤᱧ ᱫᱮᱠᱷᱟᱣ ᱟᱯᱮᱭᱟ? ᱚᱸᱰᱮ ᱫᱚ ᱠᱟᱹᱴᱤᱡ ᱧᱩᱛ ᱫᱷᱟᱨᱟ ᱜᱮᱭᱟ, ᱚᱱᱟᱛᱮ ᱵᱟᱠᱚ ᱧᱮᱞ ᱧᱟᱢᱚᱜ ᱠᱟᱱᱟ᱾ ᱩᱱᱠᱩ ᱱᱚᱰᱮ ᱱᱤᱛᱚᱜ ᱫᱚᱠᱚ ᱧᱮᱞᱚᱜ ᱠᱟᱱᱟ, ᱩᱱᱠᱩ ᱯᱷᱞᱟᱥ ᱠᱟᱛᱮ᱾ ᱚᱱᱟ ᱠᱟᱹᱴᱤᱡ ᱠᱟᱹᱴᱤᱡ ᱡᱩᱛᱟᱹ ᱠᱷᱟᱯ, ᱚᱸᱰᱮ ᱠᱚ ᱯᱮᱨᱮᱡ ᱠᱚᱜᱼᱟ᱾ ᱟᱫᱚᱢ ᱠᱚ ᱛᱟᱦᱮᱱᱟ᱾ ᱮᱠᱫᱚᱢ ᱠᱚᱴᱷᱤᱱ ᱠᱚ ᱛᱟᱯᱟᱢᱟ᱾ ᱚᱸᱰᱮ ᱫᱚᱠᱚ ᱡᱟᱭᱜᱟ ᱡᱮ ᱡᱟᱨ ᱠᱚ ᱫᱚᱠᱷᱚᱞ ᱟᱠᱟᱣᱱᱟ᱾ ᱚᱠᱚᱭ ᱦᱚᱸ ᱚᱸᱰᱮ ᱵᱟᱠᱚ ᱵᱚᱞᱚ ᱦᱚᱪᱚ ᱠᱚᱣᱟ᱾ ᱢᱤᱫᱴᱟᱝ ᱚᱸᱰᱮ ᱡᱩᱫᱤ ᱩᱰᱟᱹᱣ ᱵᱚᱞᱚᱜᱼᱟ, ᱮᱴᱟᱜᱤᱡ ᱟᱹᱰᱤ ᱡᱳᱨ ᱠᱚ ᱜᱮᱨᱮᱭᱟ, ᱟᱹᱰᱤ ᱡᱳᱨ ᱠᱚ ᱛᱟᱯᱟᱢᱟ᱾ ᱟᱫᱚ ᱜᱚᱴᱟ ᱤᱞ ᱠᱚ ᱚᱴᱟᱝ ᱟᱹᱪᱩᱨᱟ᱾ ᱱᱚᱜᱼᱚᱭ ᱱᱚᱰᱮ ᱢᱤᱫᱴᱮᱱ ᱫᱚ ᱱᱚᱰᱮ ᱟᱵ ᱮᱱᱟᱭ, ᱚᱱᱟ ᱪᱚᱴ ᱨᱮ᱾ ᱚᱱᱟ ᱫᱚ ᱮᱥᱤ ᱨᱮᱱᱟᱜ ᱛᱟᱨ, ᱟᱨ ᱱᱚᱣᱟ ᱨᱮᱦᱚᱸ ᱠᱚ ᱡᱟᱭᱜᱟ ᱦᱟᱱᱟ᱾ ᱪᱮᱫ ᱜᱮ ᱵᱟᱢ ᱫᱚᱦᱚ ᱫᱟᱲᱮᱭᱟᱜᱼᱟ ᱱᱚᱰᱮ ᱫᱚ, ᱫᱚᱦᱚ ᱵᱟᱭ ᱜᱟᱱᱚᱜᱼᱟ᱾ ᱜᱚᱴᱟ ᱠᱚ ᱯᱮᱨᱮᱡ ᱠᱟᱜᱼᱟ ᱟᱠᱚ ᱜᱮ, ᱟᱠᱚᱣᱟᱜ ᱜᱮ ᱟᱹᱭᱫᱟᱹᱨᱤ᱾ ᱩᱱᱠᱩ ᱯᱟᱨᱣᱟ ᱫᱚ ᱟᱹᱰᱤ ᱥᱮᱬᱟ ᱥᱮᱬᱟ ᱟᱠᱚ, ᱥᱮᱬᱟ ᱦᱚᱸ᱾ ᱟᱞᱮ ᱦᱚᱸ ᱫᱤᱥᱚᱢ ᱨᱮᱦᱚᱸ ᱢᱮᱱᱟᱜ ᱠᱚᱜᱮᱭᱟ᱾ ᱟᱫᱚ ᱫᱤᱥᱚᱢ ᱨᱮᱫᱚ ᱱᱩᱱᱟᱹᱜ ᱫᱚ ᱵᱟᱠᱚ ᱥᱮᱬᱟ, ᱫᱤᱥᱚᱢ ᱨᱮᱱ ᱯᱟᱨᱣᱟ ᱫᱚᱠᱚ ᱠᱟᱹᱴᱤᱡ ᱫᱷᱟᱨᱟ ᱜᱮᱭᱟ᱾ ᱟᱞᱮᱭᱤᱡ ᱠᱤᱥᱟᱹᱬ ᱫᱚ ᱯᱟᱨᱣᱟ ᱠᱤᱥᱟᱹᱬ ᱠᱟᱱᱟᱭ, ᱨᱮᱸᱜᱮᱡ ᱫᱚ ᱨᱮᱸᱜᱮᱡ ᱜᱮᱭᱟ, ᱯᱟᱨᱣᱟ ᱛᱮᱫᱚᱭ ᱠᱤᱥᱟᱹᱬ ᱠᱟᱱᱟ᱾ ᱫᱤᱥᱚᱢ ᱨᱮᱦᱚᱸ ᱢᱮᱱᱟᱜ ᱠᱚᱛᱟᱭᱟ ᱯᱟᱨᱣᱟ᱾ ᱚᱸᱰᱮ ᱦᱚᱸ᱾ ᱢᱮᱱᱫᱟ, ᱟᱞᱮ ᱛᱟᱦᱮᱱ ᱞᱟᱹᱜᱤᱫ ᱫᱚ ᱱᱚᱝᱠᱟ ᱴᱟᱭᱤᱞᱥ ᱠᱚ ᱚᱲᱟᱜ ᱨᱮ ᱵᱟᱭ ᱞᱟᱜᱟᱣ ᱠᱟᱜᱼᱟ᱾ ᱜᱚᱯᱟᱨᱣᱟ ᱛᱟᱦᱮᱱ ᱞᱟᱹᱜᱤᱫ ᱪᱮᱠᱟ ᱴᱟᱭᱤᱞᱥ ᱠᱚᱭ ᱞᱟᱜᱟᱣ ᱟᱠᱟᱫ ᱠᱚᱣᱟ᱾ ᱜᱚᱴᱟᱭ ᱮᱥᱮᱫ ᱟᱠᱟᱫ ᱠᱚᱣᱟ᱾ ᱛᱟᱠᱚ ᱪᱤᱞᱤ? ᱢᱟᱹᱣᱦᱟᱹ᱾ ᱩᱱᱠᱩ ᱠᱚ ᱡᱚᱢ ᱠᱚ ᱦᱚᱛᱮᱡ ᱛᱮ ᱱᱚᱰᱮ ᱜᱷᱮᱨᱟ ᱮᱥᱮᱫ ᱟᱠᱟᱫ ᱠᱚᱣᱟᱭ᱾ ᱟᱨ ᱟᱡ ᱫᱚ ᱵᱟᱭ ᱛᱟᱦᱮᱱᱟ, ᱛᱟᱦᱮᱱ ᱧᱤᱫᱟᱹ ᱠᱚ ᱵᱚᱞᱚᱱᱟ ᱩᱱᱠᱩ ᱢᱟᱹᱣᱦᱟᱹ, ᱟᱨ ᱠᱚ ᱡᱚᱢ ᱠᱚᱣᱟ ᱯᱟᱨᱣᱟ᱾ ᱮᱸᱜᱟ ᱠᱚ ᱜᱚᱡ ᱠᱚᱜᱮᱭᱟ᱾ ᱯᱚᱛᱟᱢ ᱠᱚᱦᱚᱸ ᱱᱚᱰᱮ ᱱᱚᱜᱼᱚ ᱱᱚᱣᱟ ᱠᱚᱨᱮ ᱠᱚ ᱛᱩᱠᱟᱹ ᱞᱮᱜᱼᱟ ᱯᱚᱛᱟᱢ᱾ ᱩᱱᱠᱩ ᱱᱚᱜᱼᱚ ᱱᱚᱣᱟ ᱠᱚᱨᱮ ᱞᱟᱛᱟᱨ ᱨᱮ, ᱱᱚᱰᱮ ᱵᱟᱦᱟ ᱴᱚᱵ ᱨᱮ, ᱱᱚᱰᱮ ᱵᱟᱦᱟ ᱫᱟᱨᱮᱧ ᱨᱚᱦᱚᱭ ᱞᱮᱜᱼᱟ, ᱱᱚᱰᱮ ᱠᱚ ᱵᱩᱥᱟᱹᱜ ᱞᱮᱱᱟ᱾ ᱱᱚᱰᱮ ᱯᱮ ᱧᱮᱞ ᱧᱟᱢᱮᱫ ᱫᱚ ᱚᱱᱮ ᱚᱛ, ᱚᱸᱰᱮ ᱵᱟᱦᱟ ᱫᱟᱨᱮᱧ ᱨᱚᱦᱚᱭ ᱞᱮᱜᱼᱟ, ᱵᱟᱦᱟ ᱴᱚᱵ ᱛᱟᱦᱮᱸ ᱠᱟᱱᱟ, ᱚᱸᱰᱮ ᱠᱚ ᱵᱩᱥᱟᱹᱜ ᱮᱱᱟ᱾ ᱵᱟᱞᱮ ᱛᱟᱦᱮᱸ ᱠᱟᱱᱟ, ᱫᱤᱥᱚᱢ ᱞᱮ ᱪᱟᱞᱟᱣ ᱞᱮᱱᱟ᱾ ᱟᱨ ᱱᱚᱣᱟ ᱫᱚ ᱪᱚᱴ ᱨᱮᱱᱟᱜ ᱥᱟᱢᱟᱱ ᱟᱬᱜᱚ ᱞᱟᱹᱜᱤᱫ ᱤᱧ ᱵᱮᱱᱟᱣ ᱦᱚᱪᱚ ᱞᱮᱜᱼᱟ᱾ ᱟᱫᱚ ᱫᱚᱦᱚ ᱡᱟᱭᱜᱟ ᱵᱟᱹᱱᱩᱜ ᱟᱱᱟ, ᱠᱟᱹᱴᱤᱡ ᱠᱟᱹᱴᱤᱡ ᱚᱲᱟᱜ ᱫᱚ᱾ ᱟᱫᱚ ᱚᱱᱟᱛᱮ ᱱᱚᱛᱮ ᱵᱟᱦᱨᱮ ᱥᱮᱫ ᱚᱰᱚᱠ ᱜᱤᱰᱤ ᱦᱩᱭ ᱞᱮᱱᱟ᱾ ᱟᱫᱚ ᱠᱚ ᱡᱟᱨᱟ ᱪᱟᱵᱟ ᱠᱮᱜᱼᱟ ᱩᱱᱠᱩ ᱠᱚ ᱯᱟᱨᱣᱟ ᱠᱚ᱾ ᱟᱹᱭᱫᱟᱹᱨᱤ ᱠᱤ ᱱᱚᱰᱮ ᱜᱮ ᱫᱚ ᱩᱱᱠᱩᱣᱟᱜ ᱚᱫᱷᱤᱠᱟᱨ ᱮᱱᱟ ᱱᱤᱛᱚᱜ᱾ ᱟᱫᱚ ᱵᱟᱹᱧ ᱥᱟᱢᱵᱟᱣ ᱨᱩᱣᱟᱹᱲ ᱞᱮᱜᱼᱟ, ᱛᱟᱦᱮᱸ ᱦᱚᱪᱚᱱᱟᱭ ᱱᱚᱰᱮ ᱜᱮ, ᱩᱱᱤ ᱨᱟᱹᱯᱩᱫ ᱠᱟᱛᱮᱧ ᱜᱤᱰᱤᱭᱟ ᱱᱟᱦᱟᱜ᱾ ᱟᱫᱚ ᱯᱟᱨᱣᱟ ᱜᱮᱠᱚ ᱢᱟᱹᱞᱤᱠ ᱠᱟᱱᱟ ᱱᱚᱣᱟ ᱨᱮᱱᱟᱜ ᱫᱚ᱾ ᱜᱚᱴᱟ ᱪᱮᱫᱠᱟ ᱠᱚ ᱚᱸᱡᱽᱨᱟ ᱟᱠᱟᱫ ᱯᱮ ᱧᱮᱞᱮ᱾ ᱛᱤᱱᱟᱹᱜ ᱯᱟᱨᱣᱟ ᱫᱚ ᱛᱤᱱᱟᱹᱜ ᱠᱚ ᱚᱸᱡᱽᱨᱟ ᱫᱟᱲᱮᱭᱟᱜᱼᱟ, ᱠᱚᱴᱷᱤᱱ ᱠᱚ ᱚᱸᱡᱽᱨᱟᱭᱟ᱾ ᱧᱮᱞ ᱞᱮᱠᱷᱟᱱ ᱫᱚᱯᱮ ᱱᱚᱣᱟ ᱵᱷᱤᱰᱤᱭᱳ ᱫᱚ ᱦᱤᱨᱠᱷᱟᱹ ᱜᱮᱯᱮ ᱵᱩᱡᱷᱟᱹᱣᱟ ᱱᱟᱦᱟᱜ᱾ ᱟᱫᱚ ᱚᱱᱟᱜᱮ ᱦᱤᱨᱠᱷᱟᱹ ᱧᱚᱜᱚᱜ ᱯᱮ, ᱚᱱᱟ ᱞᱟᱹᱜᱤᱫ ᱛᱮᱜᱮᱧ ᱵᱮᱱᱟᱣᱮᱫᱼᱟ᱾ ᱯᱟᱨᱣᱟ ᱟᱨ ᱠᱚ ᱦᱮᱡ ᱮᱱᱟ᱾ ᱟᱫᱚ ᱱᱩᱠᱩ ᱫᱚ ᱵᱟᱢ ᱞᱟᱜᱟ ᱫᱟᱲᱮᱭᱟᱠᱚᱣᱟ᱾ ᱫᱚᱢᱮᱧ ᱫᱟᱞ ᱠᱚ, ᱪᱩᱯᱤ ᱠᱚᱧ ᱛᱩᱫ ᱞᱮᱫ ᱜᱮᱛᱟ ᱠᱚᱣᱟ, ᱵᱟᱹᱧ ᱵᱚᱥᱛᱤ ᱦᱚᱪᱚ ᱟᱠᱚᱣᱟ ᱢᱮᱱᱛᱮ᱾ ᱱᱚᱰᱮ ᱞᱩᱜᱽᱲᱤᱧ ᱛᱟᱥᱮ ᱛᱟᱦᱮᱸᱫ, ᱱᱚᱰᱮ ᱫᱚ ᱵᱟᱵᱮᱨᱤᱧ ᱛᱚᱞ ᱞᱮᱫᱼᱟ᱾ ᱟᱫᱚ ᱞᱩᱜᱽᱲᱤ ᱛᱟᱥᱮ ᱠᱚᱫᱚ ᱵᱟᱝ ᱜᱟᱱ ᱞᱮᱱᱟ, ᱤᱡ ᱠᱟᱫᱟ ᱠᱚ, ᱦᱚᱭ ᱠᱚ ᱵᱚᱞᱚᱭᱮᱱᱟ ᱫᱚᱢᱮ᱾ ᱟᱨ ᱡᱷᱚᱛᱚ ᱨᱮᱠᱚ ᱵᱩᱥᱟᱹᱜ ᱠᱟᱱᱟ, ᱠᱟᱹᱴᱤᱡ ᱠᱟᱹᱴᱤᱡ ᱵᱩᱥᱟᱹᱜ ᱦᱮᱱᱟᱜ ᱠᱚᱣᱟ᱾ ᱵᱟᱹᱧ ᱵᱷᱤᱲᱠᱟᱹᱣᱮᱫ ᱠᱚᱣᱟ, ᱵᱩᱥᱟᱹᱜ ᱦᱮᱱᱟᱜ ᱠᱚᱣᱟ᱾ ᱞᱟᱦᱟᱧ ᱵᱷᱤᱰᱤᱭᱳ ᱞᱮᱫᱼᱟ, ᱚᱱᱟ ᱫᱚ ᱵᱟᱹᱧ ᱟᱲᱟᱜ ᱟᱠᱟᱫᱟ, ᱦᱮᱱᱟᱜᱼᱟ ᱥᱮ ᱵᱟᱝ ᱵᱟᱹᱧ ᱞᱟᱹᱭ ᱫᱟᱲᱮᱭᱟᱜᱼᱟ᱾ ᱧᱮᱞᱟ ᱦᱟᱸᱜ, ᱚᱱᱟ ᱵᱩᱥᱟᱹᱜ ᱡᱷᱚᱛᱚ ᱠᱷᱟᱯ ᱨᱮᱠᱚ ᱛᱟᱦᱮᱸ ᱠᱟᱱᱟ, ᱚᱱᱟ ᱞᱟᱛᱟᱨ ᱨᱮᱦᱚᱸ ᱠᱚ ᱛᱟᱦᱮᱸ ᱠᱟᱱᱟ᱾ ᱱᱚᱜᱼᱚᱭ ᱱᱚᱰᱮ ᱫᱚ ᱵᱟᱨᱭᱟ ᱵᱩᱥᱟᱹᱜ ᱦᱮᱱᱟᱜ ᱠᱤᱱᱟ, ᱩᱱᱠᱤᱱ ᱫᱚ ᱱᱟᱜ ᱠᱤᱱ ᱩᱰᱟᱹᱜᱼᱟ ᱟᱨ ᱠᱤᱪᱷᱩ ᱫᱤᱱ ᱯᱚᱨᱮ᱾ ᱵᱩᱥᱟᱹᱜ ᱠᱟᱱᱟ᱾ ᱟᱨ ᱪᱤᱠᱟᱹ ᱠᱚᱣᱟ ᱱᱩᱠᱩ ᱫᱚ? ᱫᱟᱭᱟ ᱜᱮ ᱞᱟᱜᱟ ᱦᱚᱸ ᱵᱟᱢ ᱞᱟᱜᱟ ᱫᱟᱲᱮᱭᱟᱠᱚᱣᱟ᱾ ᱟᱨ ᱱᱚᱰᱮ ᱫᱚ ᱮᱸᱜᱟᱭ ᱵᱩᱨᱩᱢ ᱠᱟᱱᱟ, ᱵᱤᱞᱤ ᱠᱟᱜᱼᱟᱭ᱾ ᱪᱚᱞᱚ ᱛᱚᱵᱮ, ᱛᱮᱦᱮᱧ ᱫᱚ ᱤᱱᱟᱹᱜ ᱜᱮ᱾ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱮᱜᱼᱟ᱾ ᱟᱨ ᱠᱩᱥᱤᱭᱟᱜ ᱠᱷᱟᱱ ᱯᱮ ᱞᱟᱭᱤᱠ, ᱥᱮᱭᱟᱨ ᱛᱟᱵᱚᱱ ᱯᱮ᱾